ᱵᱷᱟᱸᱰᱟᱱ ᱵᱤᱱᱛᱤ 21 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱟᱫᱚ ᱡᱟᱦᱟᱸᱧ ᱞᱟᱹᱭᱮᱫ ᱛᱟᱦᱮᱸᱫ, ᱚᱱᱟ ᱛᱮᱞ ᱱᱟᱦᱟᱱ ᱵᱟᱠᱷᱨᱟ ᱛᱮ ᱨᱩᱢ ᱰᱟᱠᱟᱣ ᱠᱟᱹᱢᱤ ᱪᱤᱠᱟᱹᱲᱮᱱ ᱠᱷᱟᱱ, ᱟᱫᱚ ᱚᱱᱟ ᱵᱟᱠᱷᱨᱟ ᱛᱮ ᱥᱤᱢ ᱠᱩᱴᱟᱹᱢ ᱠᱟᱹᱢᱤ ᱠᱚ ᱮᱦᱚᱵ ᱠᱮᱫᱟ᱾ ᱢᱟᱨᱟᱝ ᱵᱩᱨᱩᱭ ᱞᱟᱹᱭ ᱦᱚᱴᱚ ᱟᱠᱟᱫ ᱛᱟᱦᱮᱸᱫ, ᱱᱤᱭᱟᱹ ᱚᱠᱛᱚ ᱨᱮ, ᱢᱮᱱᱮᱫ ᱫᱚ ᱜᱚᱡ ᱜᱩᱨ ᱟᱠᱟᱱ ᱚᱠᱛᱚ ᱨᱮᱱᱟᱜ ᱚᱱᱮ ᱪᱷᱩᱛ ᱯᱷᱮᱲᱟᱣ ᱞᱮᱠᱟᱱᱟᱜ ᱡᱟᱦᱟᱱ ᱠᱟᱹᱢᱤ ᱠᱚᱨᱮ ᱥᱤᱢ ᱢᱮᱨᱚᱢ ᱠᱚᱠᱚ ᱟᱹᱛᱤᱧ ᱞᱮᱱᱠᱷᱟᱱ, ᱩᱱᱠᱩᱣᱟᱜ ᱢᱟᱭᱟᱢ ᱡᱚᱨᱚ ᱵᱟᱠᱷᱨᱟ ᱛᱮᱫᱚ ᱩᱱᱫᱚ ᱦᱚᱴᱚᱜ ᱱᱟᱹᱰᱨᱤ ᱨᱮᱛᱟ ᱥᱮ ᱜᱮᱫ ᱛᱚᱯᱟᱜ ᱠᱟᱛᱮᱫ ᱢᱟᱭᱟᱢ ᱡᱚᱨᱚ ᱫᱚ ᱵᱟᱝ ᱜᱟᱱᱚᱜᱼᱟ᱾ ᱩᱱ ᱚᱠᱛᱚ ᱨᱮᱫᱚ ᱩᱱᱠᱩᱣᱟᱜ ᱵᱚᱦᱚᱜ ᱠᱩᱴᱟᱹᱢ ᱠᱟᱛᱮᱫ, ᱵᱚᱦᱚᱜ ᱢᱟᱭᱟᱢ, ᱞᱩᱛᱩᱨ ᱢᱟᱭᱟᱢ ᱡᱚᱨᱚ ᱦᱚᱪᱚ ᱠᱟᱛᱮᱫ ᱠᱟᱹᱢᱤ ᱫᱚ ᱪᱤᱠᱟᱹᱲᱚᱜᱼᱟ᱾ ᱚᱱᱟ ᱫᱤᱥᱟᱹ ᱠᱟᱛᱮᱫ ᱱᱤᱛ ᱦᱚᱸ ᱛᱮᱞ ᱱᱟᱦᱟᱱ, ᱡᱮᱞᱮᱧ ᱰᱟᱦᱟᱨ, ᱵᱷᱟᱸᱰᱟᱱ ᱮᱢᱟᱱ ᱱᱚᱝᱠᱟᱱ ᱠᱟᱹᱢᱤ ᱠᱚ ᱚᱠᱛᱚ ᱨᱮ ᱡᱟᱜᱮ ᱥᱤᱢ ᱢᱮᱨᱚᱢ ᱠᱚ ᱟᱹᱛᱤᱧᱚᱜᱼᱟ, ᱩᱱᱠᱩᱣᱟᱜ ᱫᱚ ᱠᱩᱴᱟᱹᱢ ᱠᱟᱛᱮᱫ ᱜᱮ ᱵᱚᱦᱚᱜ ᱞᱩᱛᱩᱨ ᱢᱟᱭᱟᱢ ᱫᱚᱵᱚᱱ ᱡᱚᱨᱚ ᱦᱚᱪᱚᱭ ᱛᱟᱠᱚᱣᱟ᱾ ᱛᱟᱞᱟ ᱨᱟᱪᱟᱨᱮ ᱠᱩᱱᱟᱹᱢᱤ ᱪᱟᱸᱫᱚ ᱞᱮᱠᱟ ᱠᱚ ᱜᱩᱨᱤᱡ ᱠᱮᱫᱟ᱾ ᱢᱤᱫ ᱯᱟᱛᱲᱟ ᱜᱚᱡ ᱪᱟᱣᱞᱮ ᱠᱚ ᱩᱰᱩᱠ ᱠᱮᱫ ᱛᱮ ᱚᱱᱟ ᱜᱩᱨᱤᱡ ᱟᱠᱟᱫ ᱴᱷᱟᱶ ᱴᱷᱮᱱ ᱠᱚ ᱫᱚᱦᱚ ᱠᱮᱫᱟ᱾ ᱢᱤᱫ ᱵᱟᱹᱴᱤ ᱛᱟᱝ ᱦᱟᱺᱰᱤ ᱟᱨ ᱢᱤᱫ ᱵᱟᱹᱴᱤ ᱵᱚᱰᱚᱡ ᱦᱟᱺᱰᱤ ᱥᱩᱨ ᱨᱮᱠᱚ ᱫᱚᱦᱚ ᱫᱚᱲᱚᱢ ᱠᱮᱫᱟ᱾ ᱵᱚᱝᱥᱚ ᱨᱮᱠᱚ ᱵᱚᱸᱜᱟ ᱛᱟᱞᱟᱣᱟᱠᱟᱫᱮ ᱩᱱᱤ ᱡᱟᱶᱟᱭ ᱜᱚᱢᱠᱮᱛ ᱥᱩᱨ ᱨᱮᱠᱚ ᱦᱚᱦᱚ ᱫᱩᱲᱩᱵ ᱠᱮᱫᱮᱭᱟ᱾ ᱩᱱᱤ ᱫᱚ ᱯᱟᱛᱲᱟ ᱪᱟᱣᱞᱮ ᱨᱮ ᱟᱹᱛᱤᱧᱚᱜ ᱠᱚ ᱥᱤᱢ ᱠᱚ ᱠᱩᱴᱟᱹᱢ ᱞᱟᱹᱜᱤᱫ ᱛᱮ ᱢᱤᱫᱴᱟᱝ ᱴᱟᱸᱜᱟ ᱠᱚ ᱥᱩᱨ ᱟᱫᱮᱭᱟ᱾ ᱥᱤᱢᱮ ᱠᱩᱴᱟᱹᱢ ᱞᱮᱫ ᱠᱚᱛᱮ ᱩᱱᱤ ᱫᱚ ᱠᱩᱴᱟᱹᱢ ᱡᱟᱶᱟᱭ ᱠᱚ ᱧᱩᱛᱩᱢ ᱠᱮᱫᱮᱭᱟ᱾ ᱯᱳᱭᱞᱳ ᱩᱛᱟᱹᱨ ᱨᱮᱫᱚ ᱢᱟᱨᱟᱝ ᱵᱩᱨᱩ ᱧᱩᱛᱩᱢ ᱛᱮ ᱯᱟᱛᱲᱟ ᱪᱟᱣᱞᱮ ᱨᱮ ᱛᱟᱝ ᱦᱟᱺᱰᱤ ᱠᱚ ᱪᱚᱰᱚᱨ ᱠᱮᱫᱟ ᱟᱨ ᱢᱤᱫᱴᱟᱝ ᱯᱩᱸᱰ ᱥᱟᱺᱰᱤ ᱚᱱᱟ ᱨᱮᱠᱚ ᱟᱹᱛᱤᱧ ᱠᱮᱫᱮᱭᱟ᱾ ᱩᱱᱤ ᱯᱩᱸᱰ ᱥᱟᱺᱰᱤ ᱟᱹᱛᱤᱧ ᱚᱠᱛᱚ ᱥᱟᱱᱟᱢ ᱠᱚᱛᱮ ᱩᱱ ᱨᱮᱠᱚ ᱵᱟᱠᱷᱮᱲ ᱠᱮᱫᱟ, "ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱛᱮᱞ ᱱᱟᱦᱟᱱ ᱧᱩᱛᱩᱢ ᱛᱮᱞᱮ ᱮᱢᱟᱢ ᱠᱟᱱ, ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ ᱵᱟᱲᱮ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱜᱼᱚᱭ ᱮᱱᱠᱷᱟᱱ ᱱᱟᱹᱭ ᱯᱟᱨᱚᱢ ᱜᱟᱰᱟ ᱯᱟᱨᱚᱢ ᱠᱷᱚᱱ ᱯᱮᱲᱟ ᱯᱟᱹᱦᱲᱟᱹᱜ ᱠᱚᱠᱚ ᱦᱮᱡ ᱟᱠᱟᱱ ᱥᱮᱴᱮᱨ ᱟᱠᱟᱱ ᱜᱚᱸᱥᱟᱭ᱾ ᱩᱱᱠᱩ ᱠᱚᱠᱚ ᱡᱚᱢᱟᱠᱚ ᱧᱩᱭᱟᱠᱚ ᱜᱚᱸᱥᱟᱭ᱾ ᱩᱱᱠᱩ ᱠᱚᱴᱷᱮᱱ ᱞᱟᱡ ᱦᱟᱹᱥᱩ ᱵᱚᱦᱚᱜ ᱦᱟᱹᱥᱩ ᱠᱚ ᱟᱞᱚᱢ ᱥᱤᱨᱡᱟᱹᱣ ᱦᱚᱪᱚᱭ ᱵᱷᱤᱲᱟᱹᱣ ᱦᱚᱪᱚᱭᱟ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱥᱤᱢᱮ ᱟᱹᱛᱤᱧ ᱠᱮᱫ ᱠᱷᱟᱱ ᱜᱮ ᱩᱱᱤ ᱠᱩᱴᱟᱹᱢ ᱡᱟᱶᱟᱭ ᱟᱛᱮᱫ ᱩᱱᱤ ᱥᱤᱢ ᱥᱟᱺᱰᱤ ᱫᱚᱠᱚ ᱠᱩᱴᱟᱹᱢ ᱠᱮᱫᱮᱭᱟ᱾ ᱟᱫᱚ ᱵᱚᱦᱚᱜ ᱞᱩᱛᱩᱨ ᱠᱷᱚᱱ ᱡᱚᱨᱚᱭᱮᱱ ᱢᱟᱭᱟᱢ ᱫᱚ ᱯᱟᱛᱲᱟ ᱪᱟᱣᱞᱮ ᱨᱮᱠᱚ ᱡᱚᱨᱚ ᱦᱚᱪᱚ ᱠᱮᱫᱟ᱾ ᱤᱱᱟᱹ ᱛᱟᱭᱚᱢ ᱱᱟᱯᱟᱭ ᱚᱠᱚᱡ ᱛᱤ ᱠᱚ ᱟᱹᱨᱩᱵ ᱯᱷᱟᱨᱪᱟ ᱠᱟᱛᱮᱫ ᱩᱱᱤ ᱵᱚᱸᱜᱟ ᱮ ᱫᱩᱲᱩᱵ ᱟᱠᱟᱱ, ᱩᱱᱤ ᱫᱚ ᱚᱱᱟ ᱯᱟᱛᱲᱟ ᱪᱟᱣᱞᱮ ᱨᱮᱜᱮ ᱵᱚᱰᱚᱡ ᱦᱟᱺᱰᱤ ᱠᱚ ᱪᱚᱰᱚᱨ ᱦᱚᱪᱚ ᱠᱮᱫᱮᱭᱟ ᱩᱱᱠᱩ ᱯᱩᱨᱩᱫᱷᱩᱞ ᱠᱚ ᱧᱩᱛᱩᱢ ᱛᱮ᱾ ᱚᱱᱟ ᱛᱟᱭᱚᱢ ᱩᱱᱠᱩ ᱧᱩᱛᱩᱢ ᱛᱮ ᱢᱤᱫᱴᱟᱝ ᱥᱤᱢ ᱚᱱᱟ ᱯᱟᱛᱲᱟ ᱪᱟᱣᱞᱮ ᱨᱮᱠᱚ ᱟᱹᱛᱤᱧ ᱠᱮᱫᱮᱭᱟ᱾ ᱩᱱ ᱚᱠᱛᱚ ᱥᱟᱱᱟᱢ ᱠᱚᱛᱮ ᱟᱨᱦᱚᱸ ᱠᱚ ᱵᱟᱠᱷᱮᱲ ᱠᱮᱫᱟ, "ᱡᱚᱦᱟᱨ ᱜᱚᱸᱥᱟᱭ ᱟᱹᱜᱤᱞ ᱯᱩᱨᱩᱫᱷᱩᱞ ᱠᱚ, ᱢᱟ ᱮᱱᱠᱷᱟᱱ ᱛᱮᱦᱮᱧ ᱱᱚᱜᱼᱚᱭ ᱛᱮᱞ ᱱᱟᱦᱟᱱ ᱧᱩᱛᱩᱢ ᱛᱮᱞᱮ ᱮᱢᱟ ᱯᱮ ᱠᱟᱱ, ᱪᱟᱞ ᱟᱯᱮ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱜᱼᱚᱭ ᱛᱮᱦᱮᱧ ᱱᱟᱹᱭ ᱯᱟᱨᱚᱢ ᱜᱟᱰᱟ ᱯᱟᱨᱚᱢ ᱠᱷᱚᱱ ᱦᱮᱡ ᱟᱠᱟᱱ ᱥᱮᱴᱮᱨ ᱟᱠᱟᱱ ᱯᱮᱲᱟ ᱯᱟᱹᱦᱲᱟᱹᱜ ᱠᱚ, ᱩᱱᱠᱩ ᱠᱚᱦᱚᱸ ᱛᱮᱦᱮᱧ ᱫᱚ ᱡᱚᱢᱟᱠᱚ ᱧᱩᱭᱟᱠᱚ, ᱩᱱᱠᱩ ᱠᱚ ᱢᱩᱫᱽᱨᱮ ᱞᱟᱡ ᱦᱟᱹᱥᱩ ᱵᱚᱦᱚᱜ ᱦᱟᱹᱥᱩ ᱟᱞᱚ ᱜᱮ ᱵᱟᱲᱮ ᱥᱤᱨᱡᱟᱹᱣ ᱠᱚᱜ ᱵᱷᱤᱲᱟᱹᱣ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱩᱱᱤ ᱥᱤᱢ ᱦᱚᱸ ᱟᱫᱚ ᱦᱟᱱᱮ ᱯᱳᱭᱞᱳ ᱛᱮ ᱞᱮᱠᱟᱜᱮ ᱠᱩᱴᱟᱹᱢ ᱵᱟᱲᱟ ᱠᱟᱹᱢᱤ ᱠᱚ ᱪᱤᱠᱟᱹᱲ ᱠᱮᱫᱟ᱾ ᱟᱨᱦᱚᱸ ᱢᱤᱫ ᱯᱷᱩᱲᱩᱜ ᱵᱚᱰᱚᱡ ᱦᱟᱺᱰᱤ ᱚᱱᱟ ᱯᱟᱛᱲᱟ ᱪᱟᱣᱞᱮ ᱪᱮᱛᱟᱱ ᱨᱮᱠᱚ ᱪᱚᱰᱚᱨ ᱦᱚᱪᱚ ᱠᱮᱫᱮᱭᱟ, ᱚᱱᱮ ᱩᱱᱤ ᱜᱚᱡ ᱟᱠᱟᱱ ᱥᱚᱡ ᱟᱠᱟᱱᱮ ᱧᱩᱛᱩᱢ ᱛᱮ᱾ ᱩᱱᱨᱮ ᱩᱱᱤ ᱵᱟᱠᱷᱨᱟ ᱛᱮᱦᱚᱸ ᱚᱱᱟ ᱯᱟᱛᱲᱟ ᱪᱟᱣᱞᱮ ᱪᱮᱛᱟᱱ ᱨᱮ ᱢᱤᱫᱴᱟᱝ ᱥᱤᱢ ᱠᱚ ᱟᱹᱛᱤᱧ ᱠᱮᱫᱮᱭᱟ᱾ ᱩᱱ ᱚᱠᱛᱚ ᱦᱚᱸ ᱥᱟᱱᱟᱢ ᱠᱚᱛᱮ ᱟᱨᱦᱚᱸ ᱠᱚ ᱵᱟᱠᱷᱮᱲ ᱠᱮᱫᱟ, "ᱢᱟ ᱮᱱᱠᱷᱟᱱ ᱜᱚᱡ ᱟᱠᱟᱱ ᱥᱚᱡ ᱟᱠᱟᱱᱤᱡ ᱛᱮᱦᱮᱧ ᱫᱚ ᱛᱮᱞ ᱱᱟᱦᱟᱱ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ, ᱱᱟᱭ ᱵᱟᱲᱮ ᱱᱟᱯᱟᱭ ᱵᱟᱲᱮ᱾ ᱢᱟ ᱮᱱᱠᱷᱟᱱ ᱛᱮᱦᱮᱧ ᱫᱚ ᱱᱚᱜᱼᱚᱭ ᱛᱟᱞᱟ ᱚᱲᱟᱜ ᱛᱟᱞᱟ ᱟᱥᱚᱱ ᱛᱮᱞᱮ ᱟᱹᱜᱩ ᱠᱮᱫ ᱢᱮᱭᱟ᱾ ᱡᱟᱦᱟᱱᱟᱜ ᱛᱮᱦᱮᱧ ᱠᱷᱚᱱ ᱫᱚ ᱟᱫᱚ ᱟᱞᱚᱢ ᱛᱤᱞᱤᱠ ᱵᱷᱤᱞᱤᱠᱟ᱾ ᱛᱮᱦᱮᱧ ᱫᱚ ᱱᱟᱹᱭ ᱯᱟᱨᱚᱢ ᱜᱟᱰᱟ ᱯᱟᱨᱚᱢ ᱠᱷᱚᱱ ᱯᱮᱲᱟ ᱯᱟᱹᱦᱲᱟᱹᱜ ᱠᱚᱠᱚ ᱦᱮᱡ ᱟᱠᱟᱱ, ᱥᱮᱴᱮᱨ ᱟᱠᱟᱱ, ᱩᱱᱠᱩ ᱠᱚᱦᱚᱸ ᱛᱮᱦᱮᱧ ᱫᱚ ᱡᱚᱢᱟᱠᱚ, ᱧᱩᱭᱟᱠᱚ᱾ ᱩᱱᱠᱩ ᱠᱚᱴᱷᱮᱱ ᱞᱟᱡ ᱦᱟᱹᱥᱩ, ᱵᱚᱦᱚᱜ ᱦᱟᱹᱥᱩ ᱠᱚ ᱟᱞᱚᱢ ᱥᱤᱨᱡᱟᱹᱣ ᱦᱚᱪᱚᱭ, ᱵᱷᱤᱲᱟᱹᱣ ᱦᱚᱪᱚᱭᱟ᱾ ᱱᱟᱭ ᱵᱟᱲᱮ, ᱱᱟᱯᱟᱭ ᱵᱟᱲᱮ᱾ ᱟᱫᱚ ᱥᱤᱢ ᱠᱚᱠᱚ ᱠᱩᱴᱟᱹᱢ ᱯᱩᱨᱟᱹᱣ ᱠᱮᱫ ᱠᱚ ᱠᱷᱟᱱ ᱦᱟᱺᱰᱤ ᱠᱚ ᱪᱚᱰᱚᱨ ᱠᱮᱫᱟ᱾ ᱚᱱᱟ ᱦᱟᱺᱰᱤ ᱪᱚᱰᱚᱨ ᱚᱠᱛᱚ ᱨᱮᱦᱚᱸ ᱯᱳᱭᱞᱳ ᱩᱛᱟᱹᱨ ᱨᱮᱫᱚ ᱛᱟᱝ ᱦᱟᱺᱰᱤ ᱩᱱᱤ ᱢᱟᱨᱟᱝ ᱵᱩᱨᱩ ᱧᱩᱛᱩᱢ ᱛᱮᱠᱚ ᱪᱚᱰᱚᱨ ᱠᱮᱫᱟ᱾ ᱩᱱᱤ ᱵᱟᱠᱷᱨᱟ ᱛᱮ ᱪᱚᱰᱚᱨᱮᱫ ᱚᱠᱛᱚ ᱥᱟᱱᱟᱢ ᱠᱚᱛᱮ ᱩᱱ ᱨᱮᱠᱚ ᱵᱟᱠᱷᱮᱲ ᱠᱮᱫᱟ, "ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱛᱮᱞ ᱱᱟᱦᱟᱱ ᱧᱩᱛᱩᱢ ᱛᱮ ᱡᱷᱟᱨ ᱫᱟᱜ ᱛᱟᱯᱟᱱ ᱫᱟᱜ ᱞᱮ ᱮᱢᱟᱢ ᱠᱟᱱ, ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱦᱮᱡ ᱟᱠᱟᱱ ᱥᱮᱴᱮᱨ ᱟᱠᱟᱱ ᱯᱮᱲᱟ ᱯᱟᱹᱦᱲᱟᱹᱜ ᱠᱚ ᱛᱮᱦᱮᱧ ᱫᱚ ᱥᱟᱱᱟᱢ ᱠᱚᱜᱮ ᱚᱱᱮ ᱡᱚᱢᱟᱠᱚ, ᱦᱟᱵᱟᱠᱚ, ᱱᱩᱠᱩ ᱠᱚᱴᱷᱮᱱ ᱞᱟᱡ ᱦᱟᱹᱥᱩ, ᱵᱚᱦᱚᱜ ᱦᱟᱹᱥᱩ ᱠᱚ ᱟᱞᱚᱜᱮ ᱥᱤᱨᱡᱟᱹᱣ ᱠᱚᱜ, ᱵᱷᱤᱲᱟᱹᱣ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱤᱱᱟᱹ ᱠᱚ ᱦᱩᱭᱮᱱ ᱠᱷᱟᱱ ᱜᱮ ᱚᱱᱮ ᱡᱟᱦᱟᱸᱭᱮ ᱪᱚᱰᱚᱨᱮᱫ ᱛᱟᱦᱮᱸᱫ, ᱩᱱᱤ ᱫᱚ ᱚᱱᱟ ᱯᱷᱩᱲᱩᱜ ᱫᱚ ᱚᱛ ᱨᱮᱭ ᱫᱚᱦᱚ ᱠᱮᱫᱟ᱾ ᱚᱱᱟ ᱛᱟᱭᱚᱢ ᱞᱚᱴᱟ ᱨᱮ ᱢᱮᱱᱟᱜ ᱵᱮᱨᱮᱞ ᱫᱟᱜ ᱛᱮ ᱱᱟᱥᱮᱱᱟᱜ ᱮ ᱟᱹᱨᱩᱵ ᱮᱱᱟ᱾ ᱟᱨᱦᱚᱸ ᱢᱤᱫᱴᱟᱝ ᱯᱷᱩᱲᱩᱜ ᱨᱮ ᱚᱱᱠᱟ ᱜᱮ ᱵᱚᱰᱚᱡ ᱦᱟᱺᱰᱤᱭ ᱟᱛᱟᱝ ᱠᱮᱫᱟ᱾ ᱚᱱᱟ ᱦᱟᱺᱰᱤ ᱟᱫᱚ ᱩᱱᱠᱩ ᱯᱩᱨᱩᱫᱷᱩᱞ ᱠᱚ ᱧᱩᱛᱩᱢ ᱛᱮ ᱪᱚᱰᱚᱨᱮ ᱮᱦᱚᱵ ᱠᱮᱫᱟ᱾ ᱩᱱ ᱨᱮᱦᱚᱸ ᱥᱟᱱᱟᱢ ᱠᱚᱛᱮ ᱟᱨᱦᱚᱸ ᱠᱚ ᱵᱟᱠᱷᱮᱲ ᱠᱮᱫᱟ, "ᱡᱚᱦᱟᱨ ᱜᱚᱸᱥᱟᱭ ᱟᱹᱜᱤᱞ ᱯᱩᱨᱩᱫᱷᱩᱞ ᱠᱚ, ᱢᱟ ᱮᱱᱠᱷᱟᱱ ᱛᱮᱞ ᱱᱟᱦᱟᱱ ᱧᱩᱛᱩᱢ ᱛᱮ ᱥᱮᱭᱟ ᱫᱟᱠᱟ ᱥᱮᱭᱟ ᱢᱟᱹᱰᱤ ᱞᱮ ᱮᱢᱟ ᱯᱮ ᱠᱟᱱ, ᱪᱟᱞ ᱟᱯᱮ ᱠᱟᱱ ᱜᱚᱸᱥᱟᱭ, ᱥᱩᱠ ᱛᱮ ᱥᱟᱶᱟᱨ ᱛᱮ ᱚᱱᱟ ᱫᱚ ᱪᱮᱨᱮᱡ ᱦᱟᱹᱴᱤᱧ, ᱪᱮᱯᱮᱡ ᱦᱟᱹᱴᱤᱧ ᱠᱟᱜ ᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱞᱟᱡ ᱦᱟᱹᱥᱩ, ᱵᱚᱦᱚᱜ ᱦᱟᱹᱥᱩ ᱠᱚᱫᱚ ᱟᱞᱚ ᱵᱟᱲᱮ ᱥᱤᱨᱡᱟᱹᱣ ᱠᱚᱜ, ᱵᱷᱤᱲᱟᱹᱣ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱨᱦᱚᱸ ᱢᱤᱫᱴᱟᱝ ᱯᱷᱩᱲᱩᱜ ᱨᱮ ᱵᱚᱰᱚᱡ ᱦᱟᱺᱰᱤ ᱜᱮ ᱟᱛᱟᱝ ᱠᱟᱛᱮᱫ ᱚᱱᱟ ᱦᱟᱺᱰᱤ ᱫᱚ ᱩᱱᱨᱮ ᱚᱱᱮ ᱞᱟᱦᱟᱛᱮ ᱪᱚᱰᱚᱨ ᱟᱠᱟᱱ ᱚᱱᱟ ᱠᱤᱱ ᱯᱟᱱᱛᱮ ᱨᱮᱜᱮ ᱩᱱᱤ ᱜᱚᱡ ᱟᱠᱟᱱ ᱥᱚᱡ ᱟᱠᱟᱱᱮ ᱵᱟᱠᱷᱨᱟ ᱛᱮ ᱠᱚ ᱪᱚᱰᱚᱨ ᱠᱮᱫᱟ᱾ ᱩᱱ ᱨᱮᱦᱚᱸ ᱥᱟᱱᱟᱢ ᱠᱚᱛᱮ ᱠᱚ ᱵᱟᱠᱷᱮᱲ ᱠᱮᱫᱟ, ᱢᱟ ᱮᱱᱠᱷᱟᱱ ᱜᱚᱡ ᱟᱠᱟᱱ ᱥᱚᱡ ᱟᱠᱟᱱᱤᱡ ᱛᱮᱞ ᱱᱟᱦᱟᱱ ᱧᱩᱛᱩᱢ ᱛᱮ ᱥᱮᱭᱟ ᱫᱟᱠᱟ ᱥᱮᱭᱟ ᱢᱟᱹᱰᱤ ᱟᱢ ᱦᱚᱸᱞᱮ ᱮᱢᱟᱢ ᱠᱟᱱ ᱪᱟᱞᱟᱢ ᱠᱟᱱ ᱵᱟᱲᱮ, ᱥᱩᱠ ᱛᱮ ᱥᱟᱶᱟᱨ ᱛᱮ ᱥᱩᱡ ᱠᱟᱜ ᱥᱤᱲᱩᱵ ᱠᱟᱜ ᱢᱮ, ᱱᱟᱭ ᱵᱟᱲᱮ ᱱᱟᱯᱟᱭ ᱵᱟᱲᱮ᱾ ᱱᱟᱹᱭ ᱯᱟᱨᱚᱢ ᱜᱟᱰᱟ ᱯᱟᱨᱚᱢ ᱯᱮᱲᱟ ᱯᱟᱹᱦᱲᱟᱹᱜ ᱠᱚ ᱦᱮᱡ ᱟᱠᱟᱱ ᱥᱮᱴᱮᱨ ᱟᱠᱟᱱ ᱠᱚ, ᱩᱱᱠᱩ ᱠᱚᱦᱚᱸ ᱛᱮᱦᱮᱧ ᱫᱚ ᱥᱩᱡᱟᱠᱚ ᱥᱤᱲᱩᱵᱟᱠᱚ, ᱡᱟᱦᱟᱱᱟᱜ ᱟᱹᱲᱛᱤ ᱵᱟᱹᱲᱛᱤ ᱠᱚᱫᱚ ᱟᱞᱚ ᱵᱟᱲᱮ ᱥᱤᱨᱡᱟᱹᱣ ᱠᱚᱜ ᱵᱷᱤᱲᱟᱹᱣ ᱠᱚᱜ ᱢᱟ, ᱱᱟᱭ ᱵᱟᱲᱮ ᱱᱟᱯᱟᱭ ᱜᱮ ᱵᱟᱲᱮ᱾ ᱚᱱᱟ ᱯᱷᱩᱲᱩᱜ ᱨᱮᱱᱟᱜ ᱦᱚᱸ ᱟᱫᱚ ᱪᱚᱰᱚᱨ ᱦᱩᱭᱮᱱ ᱠᱷᱟᱱ, ᱚᱱᱟ ᱯᱷᱩᱲᱩᱜ ᱦᱚᱸ ᱟᱫᱚ ᱞᱟᱦᱟ ᱛᱮᱱᱟᱜ ᱯᱷᱩᱲᱩᱜ ᱠᱤᱱ ᱯᱟᱱᱛᱮ ᱨᱮ ᱚᱛ ᱨᱮᱭ ᱫᱚᱦᱚ ᱫᱚᱲᱚᱢ ᱠᱮᱫᱟ᱾ ᱢᱤᱫ ᱢᱤᱫ ᱛᱮ ᱛᱟᱝ ᱦᱟᱺᱰᱤ, ᱵᱚᱰᱚᱡ ᱦᱟᱺᱰᱤ ᱟᱨ ᱵᱮᱨᱮᱞ ᱫᱟᱜ ᱛᱤ ᱨᱮ ᱟᱛᱟᱝ ᱠᱟᱛᱮᱫ ᱚᱱᱟ ᱫᱚᱦᱚ ᱟᱠᱟᱱ ᱯᱷᱩᱲᱩᱜ ᱠᱚ ᱯᱮ ᱫᱷᱟᱣ ᱛᱤ ᱛᱮᱭ ᱵᱮᱲᱦᱟᱣ ᱮᱥᱮᱫ ᱠᱮᱫᱟ᱾ ᱤᱱᱟᱹ ᱦᱩᱭᱮᱱ ᱠᱷᱟᱱ ᱜᱮ ᱟᱫᱚ ᱡᱚᱛᱚ ᱠᱚᱛᱮ ᱚᱸᱰᱮ ᱠᱚ ᱡᱚᱦᱟᱨ ᱠᱮᱫᱟ᱾ ᱢᱤᱫᱴᱟᱝ ᱠᱷᱮᱨᱣᱟᱞ ᱡᱟᱹᱛᱤ ᱦᱚᱲᱮ ᱫᱟᱜ ᱫᱚᱲᱚᱢ ᱞᱮᱱᱠᱷᱟᱱ, ᱚᱱᱟ ᱵᱟᱠᱷᱨᱟ ᱛᱮ ᱥᱤᱫᱷᱚ ᱥᱩᱪᱤᱜ ᱞᱟᱹᱜᱤᱫ ᱛᱮ ᱟᱵᱚᱣᱟᱜ ᱥᱮᱨᱣᱟ ᱨᱮ ᱢᱮᱱᱟᱜ ᱱᱮᱭᱟᱢ ᱱᱮᱢᱟᱪᱟᱨ ᱠᱚ ᱞᱮᱠᱟᱛᱮ ᱵᱷᱟᱸᱰᱟᱱ ᱠᱟᱹᱢᱤ ᱞᱮᱱᱠᱷᱟᱱ ᱚᱱᱟ ᱫᱚ ᱪᱤᱠᱟᱹᱲ ᱥᱟᱹᱛᱚᱜᱼᱟ᱾ ᱚᱱᱟ ᱠᱚ ᱫᱤᱥᱟᱹ ᱠᱟᱛᱮᱫ ᱜᱮ ᱚᱱᱮ ᱢᱤᱫᱴᱟᱝ ᱠᱷᱮᱨᱣᱟᱞ ᱡᱟᱹᱛᱤ ᱦᱚᱲᱮ ᱜᱩᱨᱮᱱ ᱛᱟᱭᱚᱢ ᱠᱷᱚᱱ ᱩᱱᱤᱭᱟᱜ ᱜᱚᱡ ᱦᱚᱲᱢᱚ ᱢᱟᱲᱜᱷᱟᱴᱤ ᱛᱮ ᱤᱫᱤ, ᱩᱢᱩᱞ ᱠᱷᱟᱹᱲ, ᱛᱮᱞ ᱱᱟᱦᱟᱱ, ᱡᱮᱞᱮᱧ ᱰᱟᱦᱟᱨ ᱪᱟᱞᱟᱜ ᱮᱢᱟᱱ ᱱᱚᱝᱠᱟᱱᱟᱜ ᱠᱚ ᱠᱷᱮᱨᱣᱟᱲᱤ ᱱᱮᱭᱟᱢ ᱱᱮᱢᱟᱪᱟᱨ ᱠᱟᱹᱢᱤ ᱠᱚ ᱛᱟᱞᱟᱛᱮ ᱚᱱᱟ ᱵᱟᱠᱷᱨᱟ ᱛᱮ ᱵᱷᱟᱸᱰᱟᱱ ᱠᱟᱹᱢᱤ ᱥᱟᱹᱛ ᱠᱟᱛᱮᱫ ᱜᱮ ᱚᱱᱟ ᱫᱚ ᱪᱤᱠᱟᱹᱲᱚᱜᱼᱟ᱾ ᱟᱫᱚ ᱚᱱᱠᱟ ᱜᱮ ᱛᱮᱞ ᱱᱟᱦᱟᱱ ᱠᱟᱹᱢᱤ ᱪᱤᱠᱟᱹᱲ ᱠᱟᱛᱮᱫ ᱚᱱᱟ ᱵᱟᱠᱷᱨᱟ ᱛᱮ ᱞᱮᱛᱟᱲ ᱟᱠᱟᱱ ᱟᱨᱦᱚᱸ ᱢᱤᱫᱴᱟᱝ ᱠᱟᱹᱢᱤ ᱦᱚᱨᱟ ᱥᱟᱵ ᱞᱟᱹᱜᱤᱫ ᱠᱚ ᱜᱚᱴᱟ ᱠᱮᱫᱟ᱾ ᱚᱱᱟ ᱫᱚ ᱦᱩᱭᱩᱜ ᱠᱟᱱᱟ ᱡᱟᱝ ᱵᱟᱦᱟ ᱵᱚᱦᱮᱞ ᱵᱟᱠᱷᱨᱟ ᱛᱮ ᱱᱟᱹᱭ ᱛᱮ ᱪᱟᱞᱟᱜ ᱠᱟᱹᱢᱤ᱾ ᱱᱚᱣᱟ ᱫᱚ ᱡᱮᱞᱮᱧ ᱰᱟᱦᱟᱨ ᱠᱟᱹᱢᱤ ᱦᱚᱸᱠᱚ ᱢᱮᱛᱟᱜ ᱜᱮᱭᱟ᱾ ᱟᱹᱰᱤ ᱥᱟᱺᱜᱤᱧ ᱦᱚᱨ ᱯᱟᱹᱦᱤᱞᱚᱜ ᱚᱱᱮ ᱱᱚᱣᱟ ᱠᱟᱹᱢᱤ ᱵᱟᱠᱷᱨᱟ ᱛᱮ ᱦᱚᱨ ᱨᱮ ᱵᱟᱥᱟᱣ ᱟᱛᱮ ᱠᱚ ᱦᱮᱡ ᱥᱮᱱᱚᱜ ᱠᱟᱱ ᱛᱟᱦᱮᱸᱫ᱾ ᱚᱱᱟᱛᱮ ᱚᱱᱟ ᱫᱚ ᱡᱮᱞᱮᱧ ᱰᱟᱦᱟᱨ ᱦᱚᱸᱠᱚ ᱧᱩᱛᱩᱢᱟᱜᱼᱟ᱾